ᱫᱟᱨᱮ ᱱᱟᱹᱲᱤ ᱵᱟᱠᱚ ᱵᱚᱸᱜᱟᱣᱮᱫ ᱛᱟᱦᱮᱱᱟ, ᱩᱱᱠᱩ ᱫᱚ ᱯᱚᱨᱭᱟᱵᱚᱨᱚᱱ ᱥᱟᱞᱟᱜ ᱠᱳᱱᱳ ᱢᱚᱛᱞᱚᱵ ᱵᱟᱹᱱᱩᱜ ᱛᱟᱠᱚᱣᱟ᱾ ᱛᱚᱵᱮ ᱩᱱᱠᱩ ᱪᱮᱫᱟᱜ ᱠᱚ ᱵᱟᱧᱪᱟᱜ ᱠᱟᱱᱟ ᱱᱚᱰᱮ? ᱩᱱᱠᱩ ᱢᱮᱛᱟ ᱠᱚᱢᱮ ᱜᱚᱡᱚᱜ ᱢᱟᱠᱚ ᱩᱱᱠᱩ, ᱩᱱᱠᱩ ᱢᱮᱛᱟ ᱠᱚᱢᱮ ᱚᱠᱥᱤᱡᱮᱱ ᱵᱟᱠᱚ ᱦᱟᱛᱟᱣ ᱢᱟ, ᱢᱮᱱᱠᱷᱟᱱ ᱩᱱᱠᱩ ᱠᱚ ᱢᱟᱱᱟᱣᱟ? ᱵᱟᱠᱚ ᱢᱟᱱᱟᱣᱟ᱾ ᱩᱱᱠᱩ ᱚᱠᱥᱤᱡᱮᱱ ᱠᱚ ᱦᱟᱛᱟᱣ ᱜᱮᱭᱟ ᱟᱨ ᱫᱟᱨᱮ ᱱᱟᱹᱲᱤ ᱠᱚ ᱵᱮᱵᱚᱦᱟᱨ ᱜᱮᱭᱟ, ᱫᱟᱨᱮ ᱱᱟᱹᱲᱤ ᱨᱮᱱᱟᱜ ᱡᱟᱦᱟᱸ ᱡᱚ ᱠᱟᱱᱟ ᱚᱱᱟ ᱦᱚᱸᱠᱚ ᱵᱮᱵᱚᱦᱟᱨ ᱜᱮᱭᱟ, ᱚᱱᱟ ᱠᱟᱴ ᱞᱟᱹᱜᱤᱫ ᱦᱚᱸᱠᱚ ᱵᱮᱵᱚᱦᱟᱨ ᱜᱮᱭᱟ, ᱡᱚᱛᱚ ᱞᱟᱹᱜᱤᱫ ᱠᱚ ᱵᱮᱵᱚᱦᱟᱨ ᱜᱮᱭᱟ᱾ ᱢᱮᱱᱠᱷᱟᱱ ᱡᱟᱦᱟᱸ ᱛᱤᱱᱟᱹᱜ ᱜᱮᱢ ᱢᱮᱛᱟ ᱠᱚ ᱫᱤᱠᱩ ᱡᱮ ᱟᱯᱮ ᱵᱟᱦᱟ ᱢᱟᱱᱟᱣ ᱯᱮ ᱥᱮ ᱫᱟᱨᱮ ᱱᱟᱹᱲᱤ ᱯᱩᱡᱟᱹᱣᱟᱜ ᱯᱮ, ᱵᱟᱠᱚ ᱯᱩᱡᱟᱹᱣᱟᱜᱼᱟ ᱩᱱᱠᱩ᱾ ᱛᱤᱥ ᱦᱚᱸ ᱥᱟᱨᱡᱚᱢ ᱫᱟᱨᱮ ᱵᱟᱠᱚ ᱯᱩᱡᱟᱹᱣᱟᱜᱼᱟ᱾ ᱢᱤᱫᱴᱮᱱ ᱵᱚᱭᱦᱟᱭ ᱢᱮᱱ ᱠᱟᱜᱼᱟ ᱡᱮ ᱜᱟᱹᱰᱤ ᱠᱚᱫᱚ ᱫᱤᱠᱩᱣᱟᱜ ᱠᱟᱱᱟ, ᱚᱱᱟ ᱤᱭᱟᱹᱛᱮ ᱜᱟᱹᱰᱤ ᱠᱚᱫᱚ ᱟᱞᱚᱯᱮ ᱦᱟᱛᱟᱣᱟ, ᱜᱟᱹᱰᱤ ᱨᱮᱫᱚ ᱪᱮᱫᱟᱜ ᱯᱮ ᱫᱮᱡᱚᱜ ᱠᱟᱱᱟ? ᱡᱩᱫᱤ ᱟᱯᱮ ᱵᱤᱥᱠᱚᱨᱢᱟ ᱯᱩᱡᱟᱹ ᱵᱟᱯᱮ ᱯᱩᱡᱟᱹᱭᱟ, ᱥᱮ ᱤᱧᱮ ᱢᱤᱛᱟᱹᱧ ᱠᱟᱱᱟ ᱡᱮ ᱟᱢ ᱡᱚᱠᱷᱚᱱᱮᱢ ᱢᱟᱱᱟᱭᱮᱫ ᱠᱚᱣᱟ ᱡᱮ ᱵᱤᱥᱠᱚᱨᱢᱟ ᱯᱩᱡᱟᱹ ᱟᱵᱚ ᱥᱟᱱᱛᱟᱞ ᱠᱚ ᱵᱟᱠᱚ ᱯᱩᱡᱟᱹᱭ ᱢᱟ ᱥᱮ ᱟᱵᱚ ᱟᱹᱫᱤᱵᱟᱹᱥᱤ ᱠᱚ ᱵᱟᱠᱚ ᱯᱩᱡᱟᱹᱭ ᱢᱟ, ᱛᱚᱵᱮ ᱜᱟᱹᱰᱤ ᱫᱚ ᱪᱮᱫᱟᱜ ᱠᱚ ᱪᱟᱞᱟᱣᱟ? ᱚᱱᱟ ᱢᱟ ᱫᱤᱠᱩᱣᱟᱜ ᱠᱟᱱ ᱡᱮ᱾ ᱟᱢ ᱡᱮᱢᱚᱱᱮᱢ ᱢᱮᱱᱮᱫᱼᱟ ᱡᱮ ᱵᱤᱥᱠᱚᱨᱢᱟ ᱯᱩᱡᱟᱹ ᱫᱚ ᱫᱤᱠᱩᱣᱟᱜ ᱠᱟᱱᱟ, ᱚᱱᱟᱛᱮ ᱟᱵᱚ ᱵᱟᱵᱚᱱ ᱢᱟᱱᱟᱣ ᱢᱟ, ᱛᱚ ᱚᱱᱠᱟ ᱜᱮ ᱫᱤᱠᱩ ᱚᱱᱟ ᱡᱟᱦᱟᱸ ᱜᱟᱹᱰᱤ ᱠᱟᱱᱟ, ᱚᱱᱟ ᱦᱚᱸᱛᱚ ᱫᱤᱠᱩᱣᱟᱜ ᱠᱟᱱ ᱜᱮᱭᱟ, ᱛᱚ ᱪᱮᱫᱟᱜ ᱠᱚ ᱪᱟᱞᱟᱣᱟ? ᱱᱚᱝᱠᱟ ᱠᱟᱛᱷᱟᱭ ᱢᱮᱱ ᱠᱟᱜᱼᱟ᱾ ᱛᱚ ᱩᱱᱤ ᱦᱚᱲᱤᱧ ᱢᱮᱛᱟᱭᱟ ᱡᱮ ᱟᱢᱮᱢ ᱵᱟᱲᱟᱭᱟ ᱡᱮ ᱛᱤᱱᱟᱹᱜ ᱡᱟᱦᱟᱸ ᱤᱱᱵᱷᱮᱱᱥᱚᱱ ᱟᱠᱟᱫ ᱠᱚ ᱥᱮ ᱛᱤᱱᱟᱹᱜ ᱠᱚ ᱠᱷᱳᱡᱽ ᱟᱠᱟᱫᱼᱟ, ᱚᱱᱟ ᱛᱤᱱᱟᱹᱜ ᱱᱚᱣᱟ ᱤᱱᱰᱤᱭᱟ ᱨᱮᱠᱚ ᱠᱷᱳᱡᱽ ᱟᱠᱟᱫᱼᱟ? ᱵᱚᱞᱵ ᱨᱮᱱᱟᱜ ᱟᱵᱤᱥᱠᱟᱨ ᱚᱠᱚᱭ ᱟᱵᱤᱥᱠᱟᱨ ᱞᱮᱫᱼᱟ, ᱚᱱᱟᱢ ᱵᱟᱲᱟᱭᱟ? ᱚᱱᱟ ᱵᱤᱫᱮᱥ ᱨᱮᱠᱚ ᱟᱵᱤᱥᱠᱟᱨ ᱟᱠᱟᱫᱼᱟ᱾ ᱜᱟᱹᱰᱤ ᱨᱮᱱᱟᱜ ᱟᱵᱤᱥᱠᱟᱨ ᱦᱚᱸ ᱵᱤᱫᱮᱥ ᱨᱮᱜᱮ ᱦᱩᱭ ᱟᱠᱟᱱᱟ᱾ ᱡᱚᱛᱚ ᱨᱮᱱᱟᱜ, ᱡᱟᱹᱱᱤᱡ ᱴᱳᱴᱟᱞ ᱨᱮᱱᱟᱜ ᱜᱮ, ᱴᱤᱵᱷᱤᱢ ᱢᱮᱱ, ᱪᱟᱦᱮ ᱜᱟᱹᱰᱤᱢ ᱢᱮᱱ, ᱪᱟᱦᱮ ᱡᱟᱦᱟᱱᱟᱜ ᱜᱮᱢ ᱢᱮᱱ, ᱵᱤᱫᱮᱥ ᱨᱮᱜᱮ ᱟᱵᱤᱥᱠᱟᱨ ᱦᱩᱭ ᱟᱠᱟᱱᱟ᱾ ᱤᱝᱞᱮᱱᱰ ᱨᱮ ᱦᱩᱭ ᱟᱠᱟᱱᱟ, ᱟᱨ ᱠᱷᱟᱡ ᱟᱢᱮᱨᱤᱠᱟ ᱨᱮ ᱦᱩᱭ ᱟᱠᱟᱱᱟ, ᱟᱨ ᱠᱷᱟᱡ ᱡᱟᱯᱟᱱ ᱨᱮ ᱦᱩᱭ ᱟᱠᱟᱱᱟ᱾ ᱱᱚᱣᱟ ᱤᱱᱰᱤᱭᱟ ᱨᱮᱫᱚ ᱪᱮᱫ ᱨᱤᱥᱟᱨᱪ ᱦᱩᱭ ᱟᱠᱟᱱᱟ? ᱱᱚᱰᱮ ᱪᱮᱫ ᱟᱵᱤᱥᱠᱟᱨ ᱦᱩᱭ ᱟᱠᱟᱱᱟ? ᱪᱮᱫ ᱠᱷᱟᱡ ᱪᱮᱫ ᱜᱮ ᱵᱟᱝ ᱦᱩᱭ ᱟᱠᱟᱱᱟ᱾ ᱟᱹᱰᱤ ᱠᱚᱢ ᱜᱮ ᱦᱩᱭ ᱟᱠᱟᱱᱟ, ᱢᱤᱫ ᱵᱟᱨ ᱡᱩᱫᱤ ᱞᱮᱠᱷᱟ ᱛᱮᱢ ᱧᱟᱢ ᱠᱷᱟᱱ, ᱟᱨ ᱠᱷᱟᱡ ᱧᱟᱢ ᱜᱮ ᱵᱟᱢ ᱧᱟᱢᱟ᱾ ᱟᱢ ᱡᱟᱦᱟᱸ ᱡᱤᱠᱮ ᱨᱮᱱᱟᱜ ᱯᱚᱛᱚᱵ ᱟᱢ ᱚᱴᱟᱜ ᱠᱟᱛᱮ ᱧᱮᱞ ᱢᱮ, ᱟᱨ ᱚᱸᱰᱮ ᱧᱮᱞ ᱢᱮ ᱟᱵᱤᱥᱠᱟᱨᱚᱠ ᱠᱤ ᱥᱩᱪᱤ, ᱚᱸᱰᱮ ᱢᱤᱫᱴᱮᱱ ᱦᱚᱸ ᱤᱱᱰᱤᱭᱟ ᱨᱮᱱᱟᱜ ᱫᱚ ᱵᱟᱢ ᱧᱟᱢᱟ, ᱟᱹᱰᱤ ᱠᱚᱢ ᱜᱮᱢ ᱧᱟᱢᱟ᱾ ᱦᱮᱞᱤᱠᱚᱯᱴᱟᱨ ᱵᱤᱫᱮᱥ ᱨᱮ ᱵᱮᱱᱟᱣ ᱟᱠᱟᱱᱟ, ᱥᱮ ᱡᱟᱦᱟᱱᱟᱜ ᱜᱮᱢ ᱢᱮᱱ, ᱡᱟᱦᱟᱱᱟᱜ ᱤᱧᱡᱤᱱ ᱜᱮᱢ ᱢᱮᱱ, ᱵᱤᱫᱮᱥ ᱨᱮ ᱵᱮᱱᱟᱣ ᱟᱠᱟᱱᱟ᱾ ᱟᱨ ᱵᱤᱫᱮᱥ ᱨᱮᱱ ᱦᱚᱲ ᱫᱚ ᱵᱤᱥᱠᱚᱨᱢᱟ ᱫᱚ ᱵᱟᱠᱚ ᱯᱩᱡᱟᱹᱭ ᱛᱟᱦᱮᱱᱟ, ᱟᱢᱮᱨᱤᱠᱟ ᱨᱮᱱ ᱦᱚᱲ ᱵᱟᱠᱚ ᱯᱩᱡᱟᱹᱭ ᱛᱟᱦᱮᱱᱟ᱾ ᱟᱢᱮᱨᱤᱠᱟ ᱨᱮ ᱤᱥᱟᱭ ᱢᱮᱱᱟᱜ ᱠᱚᱣᱟ, ᱟᱨᱦᱚᱸ ᱮᱴᱟᱜ ᱫᱷᱚᱨᱚᱢ ᱨᱮᱱ ᱦᱚᱲ ᱢᱮᱱᱟᱜ ᱠᱚᱣᱟ᱾ ᱚᱱᱠᱟᱜᱮ ᱤᱝᱞᱮᱱᱰ ᱨᱮᱦᱚᱸ ᱮᱴᱟᱜ ᱫᱷᱚᱨᱚᱢ ᱨᱮᱱ ᱢᱮᱱᱟᱜ ᱠᱚᱣᱟ, ᱨᱳᱢᱟᱱ ᱨᱮᱦᱚᱸ ᱮᱴᱟᱜ ᱫᱷᱚᱨᱚᱢ ᱨᱮᱱ ᱢᱮᱱᱟᱜ ᱠᱚᱣᱟ, ᱤᱴᱟᱞᱤ ᱠᱚᱨᱮ, ᱡᱟᱨᱢᱟᱱᱤ ᱠᱚᱨᱮ ᱮᱴᱟᱜ ᱫᱷᱚᱨᱚᱢ ᱨᱮᱱ ᱢᱮᱱᱟᱜ ᱠᱚᱣᱟ, ᱩᱱᱠᱩ ᱵᱟᱠᱚ ᱯᱩᱡᱟᱹᱭ ᱛᱟᱦᱮᱱᱟ᱾ ᱢᱮᱱᱠᱷᱟᱱ ᱪᱤᱠᱟᱹᱛᱮ ᱩᱱᱠᱩ ᱠᱚ ᱵᱮᱱᱟᱣ ᱫᱟᱲᱮᱭᱟᱫᱟ? ᱱᱚᱣᱟ ᱨᱮᱱᱟᱜ ᱡᱚᱵᱟᱵ ᱮᱢ ᱢᱮ ᱟᱢ᱾ ᱟᱨ ᱚᱱᱟ ᱥᱟᱶᱛᱮ ᱟᱢ ᱡᱩᱫᱤ ᱚᱱᱟ ᱜᱮᱢ ᱢᱮᱱᱮᱫᱼᱟ ᱡᱮ ᱟᱵᱚ ᱫᱚ ᱡᱟᱦᱟᱸ ᱵᱚᱱ ᱵᱮᱵᱚᱦᱟᱨᱮᱫᱼᱟ ᱵᱚᱱ, ᱚᱱᱟ ᱦᱤᱥᱟᱹᱵ ᱛᱮ ᱟᱵᱚ ᱫᱚ ᱯᱩᱡᱟᱹ ᱞᱟᱹᱠᱛᱤ ᱠᱟᱱ ᱜᱮᱭᱟ, ᱚᱱᱠᱟ ᱠᱷᱟᱱ ᱢᱟ ᱡᱟᱦᱟᱸ ᱚᱠᱥᱤᱡᱮᱱ ᱟᱵᱚ ᱥᱟᱦᱮᱸᱫ ᱵᱚᱱ ᱦᱟᱛᱟᱣ ᱮᱫᱟ, ᱮᱠᱮᱱ ᱟᱵᱚ ᱫᱚ ᱵᱟ, ᱱᱚᱣᱟ ᱫᱷᱟᱹᱨᱛᱤ ᱨᱮᱱ ᱢᱟᱹᱱᱢᱤ ᱡᱚᱛᱚ ᱜᱮ, ᱪᱟᱦᱮ ᱦᱤᱱᱫᱩ, ᱢᱩᱥᱞᱤᱢ, ᱥᱤᱠᱷ, ᱤᱥᱟᱭ, ᱡᱟᱦᱟᱸᱭ ᱜᱮ ᱢᱮᱱᱟᱜ ᱠᱚᱣᱟ, ᱚᱠᱥᱤᱡᱮᱱ ᱥᱟᱦᱮᱸᱫ ᱦᱟᱛᱟᱣ ᱠᱟᱛᱮ ᱜᱮ ᱵᱟᱧᱪᱟᱣ ᱢᱮᱱᱟᱜ ᱠᱚᱣᱟ᱾ ᱚᱠᱥᱤᱡᱮᱱ ᱡᱩᱫᱤ ᱥᱟᱦᱮᱫ ᱵᱟᱠᱚ ᱦᱟᱛᱟᱣᱟ ᱥᱮ, ᱚᱠᱚᱭ ᱦᱚᱲ ᱦᱚᱸ ᱵᱟᱠᱚ ᱵᱟᱧᱪᱟᱜᱼᱟ᱾ ᱟᱨ ᱚᱠᱥᱤᱡᱮᱱ ᱚᱠᱟ ᱠᱷᱚᱡ ᱵᱚᱱ ᱧᱟᱢ ᱛᱟᱦᱮᱱᱟ ᱵᱟᱲᱟᱭᱟᱢ? ᱚᱠᱥᱤᱡᱮᱱ ᱵᱚᱱ ᱧᱟᱢ ᱛᱟᱦᱮᱱᱟ ᱟᱵᱚ ᱫᱚ ᱫᱟᱨᱮ ᱱᱟᱹᱲᱤ ᱠᱷᱚᱡ ᱵᱚᱱ ᱧᱟᱢ ᱛᱟᱦᱮᱱᱟ ᱚᱠᱥᱤᱡᱮᱱ᱾ ᱟᱨ ᱚᱱᱟ ᱠᱷᱟᱹᱛᱤᱨ ᱛᱮ ᱟᱵᱚ ᱫᱚ ᱫᱟᱨᱮ ᱱᱟᱹᱲᱤ ᱵᱚᱱ ᱵᱚᱸᱜᱟᱣᱟᱜ ᱛᱟᱦᱮᱱᱟ᱾ ᱵᱟᱦᱟ ᱵᱚᱸᱜᱟ ᱨᱮ ᱟᱵᱚ ᱫᱟᱨᱮ ᱱᱟᱹᱲᱤ ᱜᱮᱵᱚᱱ ᱵᱚᱸᱜᱟᱣᱟᱜ ᱛᱟᱦᱮᱱᱟ, ᱥᱮ ᱟᱨᱦᱚᱸ ᱮᱴᱟᱜ ᱯᱚᱨᱚᱵᱽ ᱨᱮ ᱟᱵᱚ ᱫᱟᱨᱮ ᱱᱟᱹᱲᱤ ᱜᱮᱵᱚᱱ ᱵᱚᱸᱜᱟᱣᱟᱜ ᱛᱟᱦᱮᱱᱟ᱾ ᱟᱨ ᱟᱵᱚᱣᱟᱜ ᱠᱟᱞᱪᱟᱨ ᱨᱮ ᱢᱮᱱᱟᱜᱼᱟ, ᱟᱹᱨᱤᱪᱟᱹᱞᱤ ᱨᱮ ᱢᱮᱱᱟᱜᱼᱟ ᱡᱮ ᱟᱵᱚ ᱫᱟᱨᱮ ᱱᱟᱹᱲᱤ ᱵᱚᱱ ᱵᱟᱧᱪᱟᱣ ᱢᱟ, ᱚᱱᱟ ᱫᱚ ᱟᱵᱚ ᱵᱚᱸᱜᱟ ᱵᱩᱨᱩ ᱞᱮᱠᱟ ᱵᱚᱱ ᱢᱟᱱᱟᱣ ᱛᱟᱦᱮᱱᱟ᱾ ᱡᱟᱦᱟᱸ ᱫᱚ ᱥᱟᱨᱡᱚᱢ ᱫᱟᱨᱮ, ᱡᱟᱦᱟᱸ ᱫᱚ ᱢᱟᱛᱠᱚᱢ ᱫᱟᱨᱮ, ᱚᱱᱟ ᱫᱚ ᱟᱵᱚᱣᱟᱜ ᱵᱚᱸᱜᱟ ᱠᱟᱱᱟ᱾ ᱟᱨ ᱚᱱᱟ ᱟᱵᱚ ᱵᱚᱱ ᱵᱚᱸᱜᱟᱣᱟᱜ ᱛᱟᱦᱮᱱᱟ᱾ ᱪᱮᱫᱟᱜ? ᱪᱮᱫᱟᱜ ᱥᱮ ᱟᱵᱚ ᱚᱠᱥᱤᱡᱮᱱ ᱵᱚᱱ ᱧᱟᱢ ᱮᱫᱟ, ᱱᱚᱰᱮ ᱟᱵᱚ ᱦᱮᱢᱟᱞ ᱩᱢᱩᱞ ᱵᱚᱱ ᱧᱟᱢ ᱮᱫᱟ, ᱟᱨ ᱱᱚᱣᱟ ᱛᱮᱜᱮ ᱟᱵᱚ ᱵᱟᱧᱪᱟᱣ ᱢᱮᱱᱟᱜ ᱵᱚᱱᱟ᱾ ᱢᱮᱱᱠᱷᱟᱱ ᱫᱤᱠᱩ ᱢᱟᱪᱚ ᱵᱟᱝ ᱫᱚ ᱫᱟᱨᱮ ᱱᱟᱹᱲᱤ ᱠᱚ ᱵᱚᱸᱜᱟᱣᱟᱜᱼᱟ, ᱵᱟᱝ ᱫᱚ ᱫᱟᱨᱮ ᱱᱟᱹᱲᱤ ᱵᱟᱠᱚ ᱵᱚᱸᱜᱟᱣᱟᱜ ᱛᱟᱦᱮᱱᱟ᱾ ᱩᱱᱠᱩ ᱫᱚ ᱯᱚᱨᱭᱟᱵᱚᱨᱚᱱ ᱥᱟᱞᱟᱜ ᱠᱳᱱᱳ ᱢᱚᱛᱞᱚᱵ ᱵᱟᱹᱱᱩᱜ ᱛᱟᱠᱚᱣᱟ᱾ ᱛᱚᱵᱮ ᱩᱱᱠᱩ ᱪᱮᱫᱟᱜ ᱠᱚ ᱵᱟᱧᱪᱟᱜ ᱠᱟᱱᱟ ᱱᱚᱰᱮ? ᱩᱱᱠᱩ ᱢᱮᱛᱟ ᱠᱚᱢᱮ ᱜᱚᱡᱚᱜ ᱢᱟᱠᱚ ᱩᱱᱠᱩ, ᱩᱱᱠᱩ ᱢᱮᱛᱟ ᱠᱚᱢᱮ ᱚᱠᱥᱤᱡᱮᱱ ᱵᱟᱠᱚ ᱦᱟᱛᱟᱣ ᱢᱟ, ᱢᱮᱱᱠᱷᱟᱱ ᱩᱱᱠᱩ ᱠᱚ ᱢᱟᱱᱟᱣᱟ? ᱵᱟᱠᱚ ᱢᱟᱱᱟᱣᱟ᱾ ᱩᱱᱠᱩ ᱚᱠᱥᱤᱡᱮᱱ ᱠᱚ ᱦᱟᱛᱟᱣ ᱜᱮᱭᱟ ᱟᱨ ᱫᱟᱨᱮ ᱱᱟᱹᱲᱤ ᱠᱚ ᱵᱮᱵᱚᱦᱟᱨ ᱜᱮᱭᱟ᱾ ᱫᱟᱨᱮ ᱱᱟᱹᱲᱤ ᱨᱮᱱᱟᱜ ᱡᱟᱦᱟᱸ ᱡᱚ ᱠᱟᱱᱟ, ᱚᱱᱟ ᱦᱚᱸᱠᱚ ᱵᱮᱵᱚᱦᱟᱨ ᱜᱮᱭᱟ, ᱚᱱᱟ ᱠᱟᱴ ᱞᱟᱹᱜᱤᱫ ᱦᱚᱸᱠᱚ ᱵᱮᱵᱚᱦᱟᱨ ᱜᱮᱭᱟ, ᱡᱚᱛᱚ ᱞᱟᱹᱜᱤᱫ ᱠᱚ ᱵᱮᱵᱚᱦᱟᱨ ᱜᱮᱭᱟ᱾ ᱢᱮᱱᱠᱷᱟᱱ ᱡᱟᱦᱟᱸ ᱛᱤᱱᱟᱹᱜ ᱜᱮᱢ ᱢᱮᱛᱟ ᱠᱚ ᱫᱤᱠᱩ ᱡᱮ ᱟᱯᱮ ᱵᱟᱦᱟ ᱢᱟᱱᱟᱣ ᱯᱮ ᱥᱮ ᱫᱟᱨᱮ ᱱᱟᱹᱲᱤ ᱯᱩᱡᱟᱹᱣᱟᱜ ᱯᱮ, ᱵᱟᱠᱚ ᱯᱩᱡᱟᱹᱣᱟᱜᱼᱟ ᱩᱱᱠᱩ᱾ ᱛᱤᱥ ᱦᱚᱸ ᱥᱟᱨᱡᱚᱢ ᱫᱟᱨᱮ ᱵᱟᱠᱚ ᱯᱩᱡᱟᱹᱣᱟᱜᱼᱟ, ᱥᱮ ᱡᱟᱦᱮᱨ ᱛᱷᱟᱱ ᱨᱮ ᱵᱟᱠᱚ ᱯᱩᱡᱟᱹᱭᱟ, ᱡᱟᱦᱮᱨ ᱟᱭᱳ ᱵᱟᱠᱚ ᱢᱟᱱᱟᱣᱮᱭᱟ, ᱡᱟᱦᱟᱸᱭ ᱫᱚ ᱱᱚᱣᱟ ᱫᱷᱟᱹᱨᱛᱤ ᱨᱮᱱ ᱥᱤᱨᱡᱚᱱᱤᱭᱟᱹ ᱠᱟᱱᱟᱭ, ᱵᱟᱠᱚ ᱢᱟᱱᱟᱣᱮᱭᱟ᱾ ᱟᱢ ᱢᱮᱛᱟ ᱠᱚᱢᱮ ᱥᱮ ᱡᱮ ᱟᱯᱮ ᱥᱟᱦᱮᱫ ᱯᱮ ᱦᱟᱛᱟᱣ ᱮᱫᱟ ᱚᱠᱥᱤᱡᱮᱱ, ᱢᱮᱱᱠᱷᱟᱱ ᱮᱱᱛᱮ ᱨᱮᱦᱚᱸ ᱪᱟᱜ ᱯᱮ ᱵᱟᱯᱮ ᱯᱩᱡᱟᱹᱭᱟ? ᱩᱱᱠᱩ ᱠᱚ ᱢᱮᱛᱟᱢᱟ ᱚᱱᱟ ᱫᱚ ᱟᱯᱮᱭᱟᱜ ᱫᱷᱚᱨᱚᱢ ᱠᱟᱱᱟ᱾ ᱛᱚ ᱢᱤᱫ ᱦᱤᱥᱟᱹᱵ ᱛᱮ ᱡᱩᱫᱤᱢ ᱧᱮᱞ ᱞᱮᱠᱷᱟᱱ, ᱡᱟᱦᱟᱸ ᱱᱤᱭᱚᱢ ᱦᱤᱥᱟᱹᱵ ᱛᱮᱢ ᱧᱮᱞ ᱞᱮᱠᱷᱟᱱ, ᱪᱤᱠᱟᱛᱮ ᱟᱵᱚᱣᱟᱜ ᱫᱷᱚᱨᱚᱢ ᱠᱟᱱᱟ ᱠᱚ? ᱚᱱᱟ ᱛᱮᱢᱟ ᱟᱵᱚ ᱵᱚᱱ ᱵᱟᱧᱪᱟᱜ ᱠᱟᱱ, ᱛᱚ ᱚᱱᱟ ᱢᱟ ᱡᱚᱛᱚ ᱦᱚᱲᱟᱜ ᱫᱷᱚᱨᱚᱢ ᱦᱩᱭᱩᱜ ᱪᱟᱹᱭ ᱥᱮ᱾ ᱢᱮᱱᱠᱷᱟᱱ ᱮᱱᱛᱮ ᱨᱮᱦᱚᱸ ᱩᱱᱠᱩ ᱠᱚ ᱢᱮᱱᱟ ᱟᱯᱮᱭᱟᱜ ᱫᱷᱚᱨᱚᱢ ᱠᱟᱱᱟ᱾ ᱛᱚ ᱟᱢ ᱫᱚ ᱚᱠᱟᱨᱮ ᱢᱮᱱᱟᱢᱟ, ᱪᱮᱫ ᱞᱮᱠᱟᱢ ᱠᱟᱛᱷᱟᱭᱟ ᱵᱟᱹᱵᱩ ᱥᱮ ᱫᱟᱫᱟ? ᱟᱢ ᱫᱚ ᱛᱤᱱᱟᱹᱜ ᱦᱚᱦᱟᱜ ᱦᱚᱲ ᱠᱟᱱᱟᱢ ᱡᱮ ᱩᱱᱤ ᱟᱢᱮ ᱢᱮᱛᱟᱢ ᱠᱟᱱᱟ ᱡᱮ ᱱᱚᱣᱟ ᱢᱮᱲᱦᱮᱫ ᱮᱢ ᱵᱮᱵᱚᱦᱟᱨ ᱫᱟ, ᱪᱚ ᱚᱱᱟ ᱞᱟᱹᱜᱤᱫ ᱯᱩᱡᱟᱹᱭ ᱢᱮ᱾ ᱟᱢ ᱪᱮᱫᱟᱜ ᱵᱟᱢ ᱢᱮᱱ ᱫᱟᱲᱮᱭᱟᱭ ᱠᱟᱱᱟ ᱩᱱᱤ ᱡᱮ ᱪᱮᱫ ᱞᱟᱹᱜᱤᱫ ᱤᱧ ᱯᱩᱡᱟᱹᱭᱟ? ᱥᱮ ᱤᱧ ᱡᱚᱠᱷᱚᱱ ᱦᱚᱲᱤᱧ ᱢᱮᱛᱟ ᱠᱚ ᱠᱟᱱᱟ, ᱛᱚ ᱪᱮᱫᱟᱜ ᱱᱚᱝᱠᱟ ᱟᱢᱮᱢ ᱢᱮᱱᱮᱫᱼᱟ? ᱡᱚᱠᱷᱚᱱ ᱩᱱᱠᱩ ᱚᱠᱥᱤᱡᱮᱱ ᱥᱟᱦᱮᱫ ᱠᱚ ᱦᱟᱛᱟᱣ ᱮᱫᱟ, ᱮᱱᱦᱚᱸ ᱟᱵᱚᱣᱟᱜ ᱯᱚᱨᱚᱵᱽ ᱵᱟᱠᱚ ᱢᱟᱱᱟᱣ ᱮᱫᱟ, ᱡᱟᱦᱟᱸ ᱞᱟᱹᱜᱤᱫ ᱛᱮ ᱟᱵᱚ ᱵᱚᱱ ᱢᱟᱱᱟᱣ ᱮᱫᱟ, ᱚᱱᱟ ᱵᱟᱧᱪᱟᱣ ᱞᱟᱹᱜᱤᱫ ᱛᱮ ᱟᱵᱚ ᱵᱚᱱ ᱢᱟᱱᱟᱣ, ᱚᱱᱟ ᱵᱟᱠᱚ ᱢᱟᱱᱟᱣ ᱮᱫᱟ, ᱛᱚ ᱟᱵᱚ ᱪᱤᱠᱟᱹ ᱞᱟᱹᱜᱤᱫ ᱵᱚᱱ ᱢᱟᱱᱟᱣᱟ ᱚᱱᱟ ᱵᱤᱥᱠᱚᱨᱢᱟ? ᱵᱤᱥᱠᱚᱨᱢᱟ ᱵᱟᱵᱚᱱ ᱯᱩᱡᱟᱹ ᱞᱮᱠᱷᱟᱱ ᱪᱮᱫ ᱟᱵᱚ ᱵᱚᱱ ᱮᱠᱥᱤᱰᱮᱱᱴᱚᱜᱼᱟ? ᱵᱟᱵᱚᱱ ᱮᱠᱥᱤᱰᱮᱱᱴᱚᱜᱼᱟ᱾ ᱟᱨ ᱚᱱᱟ ᱫᱚ ᱢᱟᱱᱟᱣ ᱦᱚᱸ ᱵᱟᱝ ᱞᱟᱹᱠᱛᱤ ᱠᱟᱱᱟ᱾ ᱚᱱᱟ ᱛᱟᱭᱚᱢ ᱡᱮᱢᱚᱱ ᱩᱱᱠᱩ ᱜᱟᱹᱭ ᱰᱟᱹᱝᱨᱤ ᱠᱚ ᱫᱚᱦᱚᱭᱮᱫ ᱠᱚᱣᱟ, ᱜᱟᱹᱭ ᱰᱟᱹᱝᱨᱤ ᱠᱚ ᱫᱚᱦᱚᱭᱮᱫ ᱠᱚᱣᱟ, ᱢᱮᱱᱠᱷᱟᱱ ᱜᱟᱹᱭ ᱰᱟᱹᱝᱨᱤ ᱨᱮᱱᱟᱜ ᱯᱚᱨᱚᱵᱽ ᱠᱟᱱᱟ ᱥᱚᱦᱨᱟᱭ᱾ ᱥᱚᱦᱨᱟᱭ ᱨᱮ ᱟᱵᱚ ᱜᱟᱹᱭ ᱰᱟᱹᱝᱨᱤ ᱵᱚᱱ ᱢᱟᱱᱚᱛ ᱠᱚ ᱛᱟᱦᱮᱱᱟ᱾ ᱥᱚᱨᱚᱜᱽᱯᱩᱨᱤ ᱠᱷᱚᱱ ᱩᱱᱠᱩ ᱠᱚ ᱟᱬᱜᱚ ᱞᱮᱱᱟ ᱟᱨ ᱟᱵᱚᱨᱮᱱ ᱯᱤᱞᱪᱩ ᱦᱟᱲᱟᱢ ᱯᱤᱞᱪᱩ ᱵᱩᱲᱦᱤ ᱩᱱᱠᱩ ᱛᱚᱣᱟ ᱠᱚ ᱧᱩ ᱦᱚᱪᱚ ᱞᱮᱫ ᱠᱤᱱᱟᱹ, ᱟᱨ ᱚᱱᱟᱛᱮ ᱩᱱᱠᱤᱱ ᱦᱟᱨᱟ ᱠᱟᱛᱮ ᱟᱨᱦᱚᱸ ᱟᱵᱚᱣᱟᱜ ᱱᱚᱣᱟ ᱥᱚᱝᱥᱟᱨ ᱵᱟᱹᱰ ᱞᱮᱱᱟ᱾ ᱛᱚ ᱚᱱᱟ ᱠᱷᱟᱹᱛᱤᱨ ᱛᱮ ᱟᱨ ᱚᱱᱟ ᱛᱟᱭᱚᱢ ᱟᱵᱚ ᱩᱱᱠᱩ ᱛᱮᱵᱚᱱ ᱪᱟᱥᱵᱟᱥ ᱞᱮᱜᱼᱟ, ᱚᱱᱟᱛᱮ ᱟᱵᱚ ᱜᱟᱹᱭ ᱰᱟᱹᱝᱨᱤ ᱵᱚᱱ ᱵᱚᱸᱜᱟ ᱟᱠᱚ ᱛᱟᱦᱮᱱᱟ ᱥᱮ ᱩᱱᱠᱩ ᱵᱚᱱ ᱢᱟᱱᱚᱛ ᱠᱚ ᱛᱟᱦᱮᱱᱟ᱾ ᱢᱮᱱᱠᱷᱟᱱ ᱪᱮᱫ ᱫᱤᱠᱩ ᱠᱚ ᱥᱚᱦᱨᱟᱭ ᱠᱚ ᱢᱟᱱᱟᱣᱟ? ᱵᱟᱠᱚ ᱢᱟᱱᱟᱣᱟ᱾ ᱟᱢ ᱡᱟᱦᱟᱸ ᱛᱤᱱᱟᱹᱜ ᱜᱮᱢ ᱢᱮᱛᱟ ᱠᱚ, ᱮᱦᱚ ᱟᱯᱮ ᱛᱚᱣᱟ ᱯᱮ ᱧᱩᱭᱮᱜᱼᱟ, ᱰᱟᱝᱨᱟ ᱯᱮ ᱵᱮᱵᱚᱦᱟᱨᱮᱫ ᱠᱚᱣᱟ, ᱪᱮᱫᱟᱜ ᱵᱟᱯᱮ ᱵᱚᱸᱜᱟᱭᱟ? ᱫᱤᱠᱩ ᱢᱮᱛᱟ ᱠᱚᱣᱟ, ᱩᱱᱠᱩ ᱢᱮᱛᱟ ᱠᱚᱣᱟ, "ᱠᱮᱱᱮ ᱢᱟᱱᱟᱵᱚ? ᱠᱟᱦᱮ ᱞᱤᱭᱮ ᱢᱟᱱᱟᱭᱮᱸᱜᱮ ᱦᱟᱢ ᱞᱳᱜ? ᱣᱳ ᱛᱚ ᱛᱩᱢ ᱞᱳᱜ ᱠᱟ ᱯᱚᱨᱚᱵᱽ ᱦᱮ᱾" ᱛᱚ ᱚᱱᱠᱟ ᱜᱮᱛᱚ ᱱᱤᱛᱚᱜ ᱟᱵᱚ ᱪᱮᱫᱟᱜ ᱵᱚᱱ ᱢᱟᱱᱟᱣᱟ ᱵᱤᱥᱠᱚᱨᱢᱟ? ᱪᱮᱫᱟᱜ ᱵᱚᱱ ᱢᱟᱱᱟᱣᱟ? ᱚᱱᱟ ᱢᱟ ᱩᱱᱠᱩᱣᱟᱜ ᱯᱚᱨᱚᱵᱽ ᱠᱟᱱᱟ ᱥᱮ᱾ ᱡᱮᱢᱚᱱ ᱩᱱᱠᱩ ᱜᱟᱹᱭ ᱰᱟᱹᱝᱨᱤ ᱡᱩᱫᱤ ᱵᱟᱠᱚ ᱯᱩᱡᱟᱹ ᱟᱠᱚ ᱨᱮᱦᱚᱸ, ᱥᱚᱦᱨᱟᱭ ᱵᱟᱠᱚ ᱯᱩᱡᱟᱹ ᱨᱮᱦᱚᱸ, ᱮᱱᱦᱚᱸ ᱛᱚᱣᱟ ᱫᱚ ᱩᱱᱠᱩ ᱠᱚ ᱧᱟᱢ ᱜᱮᱭᱟ, ᱡᱚᱛᱚ ᱠᱚ ᱧᱟᱢ ᱜᱮᱭᱟ᱾ ᱛᱚ ᱚᱱᱠᱟ ᱜᱮ ᱟᱵᱚ ᱡᱩᱫᱤ ᱵᱟᱵᱚᱱ ᱢᱟᱱᱟᱣ ᱨᱮᱦᱚᱸ ᱵᱤᱥᱠᱚᱨᱢᱟ, ᱟᱵᱚ ᱫᱚ ᱮᱠᱥᱤᱰᱮᱱᱴ ᱫᱚ ᱪᱮᱫ ᱦᱚᱸ ᱵᱟᱝ ᱦᱩᱭᱩᱜ ᱛᱟᱵᱚᱱᱟ᱾ ᱛᱚ ᱱᱚᱜᱼᱚ ᱱᱤᱭᱟᱹ ᱞᱚᱡᱤᱠ ᱟᱵᱚ ᱵᱩᱡᱷᱟᱹᱣ ᱦᱩᱭᱩᱜ ᱛᱟᱵᱚᱱᱟ, ᱟᱨ ᱵᱟᱠᱷᱟᱡ ᱟᱵᱚ ᱫᱚ ᱵᱚᱠᱟ ᱜᱮᱵᱚᱱ ᱛᱟᱦᱮᱱᱟ ᱟᱨ ᱫᱤᱠᱩ ᱫᱚ ᱟᱵᱚ ᱠᱷᱮᱯᱟ ᱜᱮᱠᱚ ᱢᱟᱱᱟᱣ ᱵᱚᱱᱟ᱾ ᱪᱮᱫᱟᱜ ᱥᱮ ᱩᱱᱠᱩ ᱚᱠᱟ ᱞᱮᱠᱟ ᱠᱚ ᱡᱚᱵᱟᱵ ᱜᱚᱫ ᱮᱜᱼᱟ, ᱟᱵᱚ ᱚᱱᱠᱟ ᱵᱟᱵᱚᱱ ᱡᱚᱵᱟᱵᱮᱜᱼᱟ᱾ ᱟᱵᱚ ᱫᱚ ᱦᱮᱸ ᱢᱟᱱᱟᱵᱚ, ᱦᱚᱸ ᱢᱟᱱᱟᱵᱚ, ᱦᱟᱸ ᱢᱟᱱᱟᱭᱮᱸᱜᱮ᱾ क्यों मनाएंगे भाई? क्यों मनाएंगे? जब वो हमारा कल्चर में है ही नहीं तो हम क्यों मनाएंगे? नहीं मनाना चाहिए हम लोग को, क्योंकि हम लोग का कल्चर दूषित हो रहा है। विश्वकर्मा पूजा मनाने के कारण हमारा कल्चर दूषित हो रहा है। जिस तरह से आप कहते हैं कि सोहराय और बाहा मनाने से जो प्रकृति का पूजा करना होता है उसमें, और जो मवेशी का पूजा करना होता है, उसको मनाने से आपका कल्चर दूषित हो रहा है, क्योंकि आप बोल रहे हैं कि वो संतालों का है, आदिवासियों का है, तो फिर उसी तरह तो विश्वकर्मा पूजा मनाने से हमारा भी कल्चर दूषित हो रहा है। हमारे कल्चर में जो नहीं आना चाहिए वो आ रहा है। हम हिंदू कहलाए जा रहे हैं। ᱛᱚ ᱚᱱᱟᱜᱤᱧ ᱢᱮᱱᱟ ᱡᱮ ᱟᱵᱚ ᱫᱚ ᱵᱚᱠᱟ ᱫᱚ ᱵᱟᱵᱚᱱ ᱵᱮᱱᱟᱜ ᱢᱟ, ᱦᱩᱸᱥᱤᱭᱟᱹᱨ ᱵᱚᱱ ᱵᱮᱱᱟᱜ ᱢᱟ, ᱟᱨ ᱟᱵᱚᱣᱟᱜ ᱡᱟᱦᱟᱸ ᱟᱥᱚᱞ ᱟᱥᱚᱞᱟᱜ ᱠᱟᱱᱟ ᱚᱱᱟ ᱜᱮᱵᱚᱱ ᱢᱟᱱᱟᱣ ᱢᱟ, ᱫᱤᱠᱩᱣᱟᱜ ᱫᱚ ᱵᱟᱵᱚᱱ ᱢᱟᱱᱟᱣ ᱢᱟ᱾ ᱪᱮᱫᱟᱜ ᱥᱮ ᱟᱵᱚᱣᱟᱜ ᱡᱟᱦᱟᱸ ᱠᱟᱱᱟ ᱥᱮ ᱚᱱᱟᱜᱮ ᱚᱨᱤᱡᱤᱱᱟᱞ ᱠᱟᱱᱟ, ᱚᱱᱟ ᱛᱮᱜᱮ ᱟᱵᱚ ᱵᱚᱱ ᱵᱟᱧᱪᱟᱜ ᱠᱟᱱᱟ᱾ ᱟᱨ ᱮᱴᱟᱜᱟᱜ ᱡᱟᱦᱟᱸ ᱠᱟᱱᱟ ᱩᱱᱠᱩ ᱫᱚ ᱪᱮᱛᱟᱱ ᱪᱮᱛᱟᱱ ᱨᱮᱱᱟᱜ ᱠᱟᱱ ᱛᱟᱠᱚᱣᱟ᱾ ᱛᱚ ᱚᱱᱟᱛᱮ ᱵᱚᱭᱦᱟᱧ ᱢᱮᱛᱟᱢᱟ ᱡᱮ ᱵᱟᱹᱭᱦᱟᱹᱲ ᱠᱷᱮᱛ ᱨᱮ ᱵᱮᱥᱤ ᱫᱷᱮᱭᱟᱱ ᱮᱢ ᱢᱮ᱾ ᱟᱢ ᱡᱟᱦᱟᱸ ᱴᱟᱺᱰᱤ ᱨᱮ ᱚᱸᱰᱮ ᱦᱩᱲᱩᱢ ᱪᱟᱥ ᱠᱟᱜᱼᱟ, ᱛᱚ ᱚᱱᱟ ᱛᱮᱫᱚ ᱪᱮᱫ ᱦᱚᱸ ᱵᱟᱝ ᱦᱩᱭᱩᱜ ᱛᱟᱢᱟ᱾ ᱛᱚ ᱟᱢ ᱫᱚ ᱟᱢ ᱵᱩᱡᱷᱟᱹᱣ ᱢᱮ ᱡᱮ ᱟᱵᱚᱣᱟᱜ ᱡᱟᱦᱟᱸ ᱯᱚᱨᱚᱵᱽ ᱠᱟᱱᱟ ᱥᱮ ᱚᱱᱟ ᱫᱚ ᱵᱟᱹᱭᱦᱟᱹᱲ ᱠᱷᱮᱛ ᱠᱟᱱᱟ, ᱟᱨ ᱡᱟᱦᱟᱸ ᱩᱱᱠᱩᱣᱟᱜ ᱡᱟᱦᱟᱸ ᱯᱚᱨᱚᱵᱽ ᱠᱟᱱᱟ ᱚᱱᱟ ᱫᱚ ᱴᱟᱺᱰᱤ ᱠᱟᱱᱟ᱾ ᱴᱟᱺᱰᱤ ᱨᱮ ᱦᱩᱲᱩᱢ ᱨᱚᱦᱚᱭ ᱞᱮᱠᱷᱟᱡ ᱫᱚ ᱪᱮᱫ ᱦᱚᱸ ᱵᱟᱭ ᱦᱩᱭᱩᱜᱼᱟ᱾ ᱛᱚᱵᱮ ᱴᱷᱤᱠ ᱜᱮᱭᱟ, ᱱᱤᱭᱟᱹᱜᱤᱧ ᱢᱮᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱜᱼᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱣᱟ ᱵᱟᱵᱚᱫ ᱛᱮ ᱡᱩᱫᱤ ᱡᱟᱦᱟᱱᱟᱜ ᱡᱩᱫᱤ ᱨᱚᱲ ᱨᱮᱱᱟᱜ ᱢᱮᱱᱟᱜ ᱛᱟᱯᱮᱭᱟ, ᱚᱱᱟ ᱨᱚᱲ ᱯᱮ᱾ ᱟᱨ ᱥᱟᱱᱟᱢ ᱦᱚᱲ ᱜᱤᱧ ᱱᱚᱰᱮᱧ ᱟᱛᱟᱝ ᱫᱟᱨᱟᱢᱮᱫ ᱯᱮᱭᱟ, ᱡᱟᱦᱟᱸᱭ ᱡᱩᱫᱤ ᱱᱮᱜᱮᱴᱤᱵᱷ ᱦᱚᱸ ᱡᱩᱫᱤ ᱯᱮ ᱦᱩᱫᱤᱥᱮᱫ ᱛᱟᱵᱚᱱᱟ, ᱡᱩᱫᱤ ᱱᱚᱣᱟ ᱵᱟᱵᱚᱫ ᱛᱮ ᱤᱧ ᱡᱩᱫᱤ ᱮᱜᱮᱨ ᱦᱚᱸ ᱥᱟᱱᱟ ᱯᱮᱭᱟ, ᱛᱚ ᱚᱱᱠᱟ ᱦᱚᱸ ᱠᱚᱢᱮᱱᱴ ᱛᱟᱵᱚᱱ ᱯᱮ, ᱟᱨ ᱡᱩᱫᱤ ᱥᱟᱨᱦᱟᱣ ᱥᱟᱱᱟ ᱯᱮᱭᱟ, ᱛᱚ ᱚᱱᱠᱟ ᱦᱚᱸ ᱠᱚᱢᱮᱱᱴ ᱛᱟᱵᱚᱱ ᱯᱮ᱾ ᱟᱨ ᱡᱩᱫᱤ ᱯᱮ ᱠᱩᱥᱤᱭᱟᱫᱟ, ᱛᱚ ᱦᱚᱲ ᱠᱚᱴᱷᱮᱱ ᱟᱹᱰᱤ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱢᱤᱫ ᱵᱟᱨ ᱦᱚᱲ ᱠᱚ ᱵᱩᱡᱷᱟᱹᱣ ᱧᱟᱢ ᱛᱟᱵᱚᱱ᱾ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾